ᱦᱮᱞᱳ, ᱦᱟᱭ, ᱥᱟᱱᱟᱢ ᱠᱚ ᱡᱚᱦᱟᱨ᱾ ᱤᱧ ᱫᱚ ᱤᱧ ᱜᱮ᱾ ᱟᱨ ᱵᱤᱡᱩ ᱵᱞᱚᱜᱥ ᱵᱷᱤᱰᱤᱭᱳ ᱯᱟᱥᱴᱟ ᱠᱷᱚᱱ ᱟᱨ ᱢᱤᱫᱴᱟᱝ ᱱᱚᱣᱟ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱚᱜᱼᱚᱭ ᱛᱤᱱᱟᱹᱜ ᱫᱤᱱ ᱦᱩᱭᱱᱟ, ᱟᱹᱰᱤᱜᱟᱱ ᱥᱤᱛᱩᱝ ᱠᱟᱱᱟ, ᱥᱤᱛᱩᱝ ᱮᱦᱚᱵ ᱟᱠᱟᱫᱼᱟ᱾ ᱟᱫᱚ ᱛᱮᱦᱮᱧ ᱠᱟᱹᱴᱤᱡ ᱥᱮᱛᱟᱜ ᱥᱮᱛᱟᱜ ᱵᱟᱲᱜᱮ ᱨᱮ ᱠᱟᱹᱢᱤ ᱦᱩᱭᱩᱜᱼᱟ, ᱫᱮᱞᱟᱧ ᱫᱮᱠᱷᱟᱣ ᱟᱯᱮ ᱠᱟᱱᱟ, ᱫᱮᱞᱟ ᱵᱚᱱ᱾ ᱱᱚᱜᱼᱚᱭ ᱱᱚᱣᱟ ᱟᱞᱮᱭᱟᱜ ᱵᱟᱲᱜᱮ, ᱱᱚᱣᱟ ᱫᱚ ᱟᱞᱮᱭᱟᱜ ᱠᱩᱸᱫᱽᱨᱤ ᱡᱷᱟᱴᱟ᱾ ᱟᱨ ᱱᱚᱣᱟ ᱠᱩᱸᱫᱽᱨᱤ ᱡᱷᱟᱴᱟ ᱞᱟᱛᱟᱨ ᱨᱮ ᱯᱚᱱᱭᱟ ᱫᱟᱨᱮ ᱵᱮᱸᱜᱟᱲᱤᱧ ᱨᱚᱦᱚᱭ ᱟᱠᱟᱫᱼᱟ᱾ ᱟᱨ ᱵᱟᱨᱭᱟ ᱫᱟᱨᱮ ᱨᱮ ᱢᱤᱢᱤᱫᱴᱟᱝ ᱡᱚ ᱟᱠᱟᱱᱟ ᱟᱨ ᱢᱤᱫᱴᱟᱝ ᱫᱟᱨᱮ ᱨᱮᱫᱚ ᱵᱟᱨᱭᱟ ᱡᱚ ᱟᱠᱟᱱᱟ᱾ ᱱᱚᱜᱼᱚ ᱱᱚᱰᱮ ᱢᱤᱫᱴᱟᱝ᱾ ᱟᱨ ᱱᱚᱜᱼᱚ ᱱᱟ ᱠᱤᱱ ᱫᱚ ᱦᱩᱭᱩᱜ ᱠᱟᱱᱟ ᱯᱷᱩᱴᱠᱩᱲᱤ ᱫᱟᱨᱮ, ᱵᱟᱨᱭᱟ ᱯᱚᱦᱟᱧ ᱨᱚᱦᱚᱭ ᱟᱠᱟᱫᱼᱟ᱾ ᱱᱚᱣᱟ ᱫᱚ ᱵᱩᱨᱩ ᱨᱮ ᱛᱟᱦᱮᱱ ᱜᱮᱭᱟ, ᱟᱫᱚ ᱤᱧ ᱚᱲᱟᱜ ᱟᱹᱜᱩ ᱠᱟᱛᱮ ᱤᱧ ᱨᱚᱦᱚᱭ ᱟᱠᱟᱫᱼᱟ᱾ ᱱᱚᱣᱟ ᱢᱟ ᱠᱩᱸᱫᱽᱨᱤ ᱡᱷᱟᱴᱟ ᱠᱟᱱ ᱛᱟᱞᱮᱭᱟ ᱦᱩᱰᱤᱧ ᱥᱟᱺᱦᱤᱡᱟᱜ᱾ ᱟᱨ ᱱᱚᱣᱟ ᱫᱷᱟᱨᱮ ᱨᱮᱫᱚ ᱠᱟᱨᱤᱛᱟ ᱯᱟᱛᱟ ᱢᱮᱱᱟᱜ ᱟᱹᱱᱤᱡ, ᱟᱨ ᱵᱨᱩᱥᱩᱝᱜᱟ ᱫᱟᱨᱮ᱾ ᱱᱚᱣᱟ ᱫᱚ ᱵᱮᱫᱽᱱᱟ ᱫᱟᱨᱮ ᱠᱟᱱᱟ, ᱡᱚ ᱮᱦᱚᱵ ᱟᱠᱟᱱ ᱜᱮᱭᱟ᱾ ᱟᱨ ᱱᱤᱛᱚᱜ ᱫᱚ ᱤᱧ ᱠᱷᱟᱸᱲᱟ ᱞᱟ ᱠᱟᱛᱮ ᱢᱩᱱᱜᱟᱹ ᱰᱟᱹᱨᱤᱧ ᱛᱚᱯᱟᱭ ᱞᱟᱹᱜᱤᱫ᱾ ᱱᱤᱛᱚᱜ ᱢᱟ ᱥᱩᱴᱤ ᱠᱚᱦᱚᱸ ᱪᱟᱵᱟᱭᱮᱱᱟ ᱫᱟᱨᱮ ᱨᱮ, ᱟᱫᱚ ᱚᱱᱟ ᱢᱟᱜ ᱜᱟᱹᱰᱤ ᱠᱟᱛᱮ ᱱᱤᱛᱚᱜ ᱚᱱᱟᱜᱤᱧ ᱨᱚᱦᱚᱭ ᱟᱹᱨᱩᱭ ᱞᱟᱹᱜᱤᱫ᱾ ᱟᱨ ᱱᱚᱣᱟ ᱢᱟ ᱯᱟᱛᱟᱞ ᱜᱟᱹᱨᱩ ᱫᱟᱨᱮ ᱠᱟᱱᱟ, ᱱᱚᱜᱼᱚᱭ ᱥᱟᱠᱟᱢ ᱯᱮ ᱪᱤᱱᱦᱟᱹᱣᱮᱫ ᱜᱮᱭᱟ᱾ ᱟᱨ ᱱᱚᱣᱟ ᱫᱚ ᱨᱟᱹᱱᱩ ᱨᱟᱱ ᱠᱚᱨᱮ ᱦᱚᱸᱠᱚ ᱞᱟᱜᱟᱣ ᱜᱮᱭᱟ᱾ ᱟᱨ ᱞᱟᱡ ᱦᱟᱹᱥᱩ ᱠᱚᱨᱮ ᱡᱚᱠᱷᱟᱜ ᱱᱚᱣᱟ ᱨᱮᱱᱟᱜ ᱪᱷᱟᱞ ᱥᱮ ᱨᱮᱦᱮᱫ ᱦᱚᱸᱠᱚ ᱧᱩᱭ ᱜᱮᱭᱟ᱾ ᱟᱨ ᱚᱠᱚᱭ ᱠᱚ ᱪᱮᱫ ᱯᱮ ᱵᱟᱲᱟᱭᱟ ᱱᱚᱣᱟ ᱨᱮᱱᱟᱜ ᱨᱟᱱ ᱜᱩᱱ, ᱠᱚᱢᱮᱱᱴ ᱨᱮ ᱞᱟᱹᱭᱟᱹᱧ ᱛᱟᱵᱚᱱ ᱯᱮ ᱱᱤᱦᱟᱹᱛᱤ᱾ ᱟᱨ ᱱᱚᱣᱟ ᱫᱚ ᱦᱩᱭᱩᱜ ᱠᱟᱱᱟ ᱥᱚᱯᱩᱨᱤ ᱯᱚᱬᱚᱥᱚ᱾ ᱱᱚᱜᱼᱚᱭ ᱢᱤᱫᱴᱟᱝ ᱞᱟᱹᱴᱷᱩ ᱫᱷᱟᱨᱟ ᱡᱚ ᱟᱠᱟᱱᱟ, ᱟᱨᱦᱚᱸ ᱫᱷᱟᱨᱮ ᱛᱮ ᱚᱱᱮ ᱯᱚᱴᱠᱚᱡ ᱩᱰᱩᱠᱚᱜ ᱠᱟᱱ ᱜᱮᱭᱟ᱾ ᱥᱮᱛᱟᱜ ᱨᱮ ᱱᱚᱜᱼᱚ ᱱᱚᱝᱠᱟ ᱠᱟᱹᱢᱤ ᱵᱟᱲᱟ ᱦᱩᱭᱩᱜ ᱠᱟᱱᱟ᱾ ᱟᱨ ᱵᱟᱲᱜᱮ ᱢᱟ ᱯᱩᱨᱟᱹ ᱞᱟᱴᱟ ᱟᱠᱟᱱᱟ, ᱪᱮᱫ ᱫᱟᱨᱮ ᱠᱚᱪᱚᱝ ᱟᱹᱰᱤᱜᱟᱱ ᱚᱢᱚᱱ ᱯᱮᱨᱮᱡ ᱟᱠᱟᱱᱟ᱾ ᱟᱨ ᱱᱚᱣᱟ ᱠᱚ ᱥᱟᱯᱷᱟ ᱦᱩᱭᱩᱜᱼᱟ᱾ ᱟᱨ ᱢᱩᱱᱜᱟᱹ ᱫᱟᱨᱮ ᱢᱤᱫᱴᱟᱝ ᱢᱟᱧ ᱞᱟ ᱦᱩᱭ ᱠᱮᱜᱼᱟ, ᱟᱨ ᱯᱚᱱᱭᱟ ᱟᱨᱦᱚᱸᱧ ᱞᱟᱭᱟ, ᱯᱚᱱᱭᱟ ᱢᱚᱬᱮ ᱜᱚᱴᱟᱝ ᱨᱚᱦᱚᱭ ᱦᱩᱭᱩᱜᱼᱟ᱾ ᱟᱨ ᱱᱚᱣᱟ ᱢᱟ ᱱᱚᱜᱼᱚᱭ ᱧᱮᱞ ᱠᱮᱜᱼᱟ ᱯᱮ ᱥᱩᱯᱩᱨᱤ ᱫᱟᱨᱮ᱾ ᱱᱚᱣᱟ ᱫᱚ ᱟᱞᱮᱭᱟᱜ ᱵᱟᱲᱜᱮ ᱨᱮᱱᱟᱜ ᱛᱚᱣᱟ ᱵᱟᱦᱟ, ᱱᱚᱜᱼᱚᱭ ᱱᱚᱣᱟ ᱛᱚᱣᱟ ᱵᱟᱦᱟ ᱫᱟᱨᱮ ᱦᱚᱸ ᱢᱮᱱᱟᱜᱼᱟ᱾ ᱛᱟᱭᱚᱢ ᱯᱟᱥᱴᱟ ᱨᱮᱫᱚ ᱢᱟᱸᱫᱟᱨ ᱵᱟᱦᱟ᱾ ᱱᱤᱛᱚᱝ ᱡᱷᱚᱛᱚ ᱫᱟᱨᱮᱧ ᱨᱚᱦᱚᱭ ᱵᱤᱫ ᱦᱩᱭ ᱠᱮᱜᱼᱟ ᱱᱤᱡ, ᱱᱚᱜᱼᱚ ᱱᱚᱝᱠᱟ᱾ ᱢᱚᱬᱮ ᱜᱚᱴᱟᱝ ᱫᱟᱨᱮ ᱦᱩᱭ ᱞᱮᱱ ᱛᱤᱧᱟᱹ᱾ ᱟᱨ ᱱᱤᱛᱚᱜ ᱫᱚ ᱫᱟᱜ ᱠᱚ ᱫᱩᱞ ᱦᱩᱭᱩᱜ ᱟᱹᱱᱤᱡ᱾ ᱟᱨ ᱱᱚᱰᱮ ᱵᱮᱸᱜᱟᱲ ᱡᱚ ᱞᱮᱱ ᱫᱚ, ᱱᱚᱰᱮ ᱠᱷᱚᱱ ᱵᱟᱨᱭᱟ ᱞᱟᱹᱴᱷᱩ ᱞᱮᱱᱟ, ᱱᱚᱣᱟ ᱥᱮᱬᱟ ᱥᱮᱬᱟ ᱧᱮᱞ ᱠᱟᱛᱮ ᱵᱟᱨᱭᱟᱧ ᱜᱚᱫ ᱠᱮᱜᱼᱟ᱾ ᱱᱤᱛᱚᱜ ᱫᱚ ᱫᱟᱜ ᱤᱧ ᱮᱢᱟᱜᱟᱜᱼᱟ᱾ ᱟᱨ ᱚᱱᱟ ᱨᱚᱦᱚᱭ ᱦᱩᱭ ᱠᱟᱛᱮ ᱱᱤᱛᱚᱜ ᱫᱚ ᱯᱟᱭᱤᱯ ᱛᱮ ᱫᱟᱜ ᱠᱟᱹᱴᱤᱡ ᱤᱧ ᱟᱨᱮᱡᱟᱜ ᱠᱟᱱᱟ᱾ ᱱᱚᱣᱟ ᱠᱚᱧ ᱯᱤᱪᱠᱟᱹᱨ ᱞᱚᱦᱚᱫ ᱡᱚᱜᱟ᱾ ᱟᱨ ᱮᱱᱠᱷᱟᱱ ᱫᱚ ᱚᱫᱟ ᱦᱟᱣᱫᱟ ᱛᱟᱦᱮᱸ ᱞᱮᱱᱠᱷᱟᱱ ᱞᱚᱜᱚᱱ ᱨᱮᱦᱮᱫᱚᱜᱼᱟ ᱟᱨ ᱫᱟᱨᱮ ᱠᱚ ᱞᱚᱜᱚᱱ ᱥᱟᱺᱦᱤᱡ ᱦᱟᱨᱟᱜᱼᱟ᱾ ᱟᱨ ᱱᱚᱣᱟ ᱯᱮ ᱪᱤᱱᱦᱟᱹᱣ ᱟᱠᱟᱫ ᱜᱮᱭᱟ, ᱱᱚᱜᱼᱚ ᱱᱟ ᱵᱟᱦᱟ ᱟᱞᱮ ᱚᱲᱟᱜ ᱨᱮ ᱢᱮᱱᱟᱜᱼᱟ᱾ ᱧᱩᱛᱩᱢ ᱵᱟᱹᱧ ᱞᱟᱹᱭ ᱟᱯᱮᱭᱟ, ᱟᱯᱮ ᱠᱚᱢᱮᱱᱴ ᱠᱟᱛᱮ